ᱟᱵᱚ ᱛᱟᱞᱟᱨᱮ ᱱᱚᱣᱟ ᱵᱟᱧᱪᱟᱣ ᱞᱟᱹᱜᱤᱫ ᱛᱮ ᱯᱮᱭᱟ ᱰᱟᱦᱟᱨ ᱮ ᱞᱟᱹᱭ ᱟᱠᱟᱫᱼᱟ᱾ ᱯᱮᱭᱟ ᱰᱟᱦᱟᱨ ᱛᱮ ᱱᱚᱣᱟ ᱵᱚ ᱵᱟᱧᱪᱟᱣ ᱫᱟᱲᱮᱭᱟᱜᱼᱟ ᱵᱚ᱾ ᱢᱤᱫᱴᱮᱡ ᱫᱚ ᱱᱚᱢᱵᱚᱨ 1 ᱦᱩᱭᱩᱜ ᱠᱟᱱᱟ ᱡᱚᱱᱚᱯᱨᱚᱛᱤᱱᱤᱫᱷᱤ, ᱢᱟᱱᱮ ᱟᱵᱚᱣᱟᱜ ᱵᱷᱳᱴ ᱛᱮ ᱡᱟᱦᱟᱸᱭ ᱠᱚ ᱵᱟᱧᱪᱟᱜ ᱠᱟᱱᱟ, ᱡᱤᱣᱮᱫ, ᱢᱟᱱᱮ ᱵᱷᱳᱴ ᱛᱮ ᱡᱤᱛᱠᱟᱹᱨᱚᱜ ᱠᱟᱱᱟ ᱠᱚ, ᱢᱟᱱᱮ MLA, MP, ᱢᱚᱱᱛᱨᱤ, ᱱᱩᱠᱩ ᱠᱚ ᱱᱚᱣᱟ ᱰᱟᱦᱟᱨ ᱛᱮ ᱟᱵᱚᱣᱟᱜ ᱡᱩᱫᱤ ᱯᱟᱨᱞᱟᱢᱮᱱᱴ ᱨᱮ ᱟᱵᱚᱣᱟᱜ ᱠᱟᱛᱷᱟ ᱠᱚ ᱨᱚᱲᱟ, ᱛᱟᱦᱞᱮ ᱟᱵᱚᱣᱟᱜ ᱵᱟᱧᱪᱟᱜᱼᱟ᱾ ᱫᱚᱥᱟᱨ ᱫᱚ ᱦᱟᱭ ᱠᱳᱨᱴ ᱟᱨ ᱥᱩᱯᱨᱤᱢ ᱠᱳᱨᱴ᱾ ᱱᱚᱰᱮ ᱟᱵᱚ ᱡᱩᱫᱤ ᱡᱟᱦᱟᱸ ᱡᱤᱱᱤᱥ ᱵᱟᱭ ᱧᱟᱢᱚᱜ ᱠᱟᱱᱟ, ᱡᱩᱫᱤ ᱵᱚ ᱠᱮᱥᱟ, ᱛᱟᱦᱞᱮ ᱱᱚᱰᱮ ᱠᱷᱚᱱ ᱱᱚᱣᱟ ᱰᱟᱦᱟᱨ ᱛᱮ ᱟᱵᱚ ᱵᱚ ᱧᱟᱢ ᱫᱟᱲᱮᱭᱟᱜᱼᱟ᱾ ᱟᱨ ᱛᱮᱥᱟᱨ ᱫᱚ ᱦᱩᱭᱩᱜ ᱠᱟᱱᱟ ᱡᱚᱱᱚ ᱟᱱᱫᱳᱞᱚᱱ, ᱡᱚᱱᱚ ᱥᱚᱝᱜᱚᱴᱷᱚᱱ᱾ ᱚᱱᱟ ᱡᱚᱱᱚ ᱟᱱᱫᱳᱞᱚᱱ ᱟᱨ ᱡᱚᱱᱚ ᱥᱚᱝᱜᱚᱴᱷᱚᱱ ᱡᱩᱫᱤ ᱟᱵᱚ ᱵᱤᱪᱟᱹᱨᱟ, ᱛᱟᱦᱞᱮ ᱠᱷᱟᱱ ᱱᱚᱣᱟ ᱫᱚ ᱟᱵᱚ ᱵᱚ ᱴᱷᱤᱠ ᱥᱟᱺᱦᱤᱡ ᱡᱚᱛᱚ ᱥᱚᱝᱜᱚᱴᱷᱚᱱ, ᱡᱚᱛᱚ ᱱᱮᱛᱟ ᱠᱚ ᱡᱩᱫᱤ ᱠᱚ ᱩᱭᱦᱟᱹᱨ ᱛᱟᱵᱚᱱᱟ ᱟᱨ ᱱᱚᱣᱟ ᱟᱱᱫᱳᱞᱚᱱ ᱵᱚ ᱵᱮᱱᱟᱣ ᱨᱟᱠᱟᱵᱟ, ᱛᱟᱦᱞᱮ ᱠᱷᱟᱱ ᱱᱚᱣᱟ ᱵᱷᱟᱨᱚᱛ ᱥᱚᱨᱠᱟᱨ ᱮᱢᱛᱮ ᱵᱚᱲᱦᱮᱜᱼᱟ᱾ ᱢᱮᱱᱠᱷᱟᱱ ᱱᱚᱣᱟ ᱠᱚ ᱵᱷᱤᱛᱟᱹᱨ ᱨᱮ ᱱᱚᱢᱵᱚᱨ 1 ᱨᱮ ᱟᱵᱚᱨᱮᱱ MLA, MP ᱵᱟᱠᱚ ᱨᱚᱲ ᱠᱟᱱᱟ, ᱯᱷᱮᱞ ᱜᱮᱭᱟ ᱵᱚ᱾ ᱟᱵᱚᱣᱟᱜ ᱦᱟᱭ ᱠᱳᱨᱴ, ᱥᱩᱯᱨᱤᱢ ᱠᱳᱨᱴ, ᱟᱵᱚ ᱴᱷᱮᱱ ᱠᱟᱹᱣᱰᱤ ᱢᱩᱨᱟᱹᱭ ᱵᱟᱹᱱᱩᱜ ᱟᱠᱟᱫᱼᱟ, ᱵᱟᱵᱚ ᱴᱷᱮᱞᱟᱣ ᱫᱟᱲᱮᱭᱟᱜ ᱠᱟᱱᱟ ᱢᱤᱫᱴᱮᱱ ᱵᱷᱟᱹᱜᱤ ᱩᱠᱤᱞ ᱫᱩᱲᱩᱵ ᱠᱟᱛᱮ ᱟᱵᱚᱣᱟᱜ ᱱᱚᱣᱟ ᱟᱵᱚ ᱠᱚ ᱨᱮ ᱵᱤᱪᱟᱹᱨ ᱵᱚ ᱦᱚᱪᱚᱭᱟ᱾ ᱟᱨ ᱢᱩᱪᱟᱹᱫ ᱨᱮ ᱥᱟᱨᱮᱡ ᱛᱟᱦᱮᱱᱟ ᱟᱵᱚ ᱵᱷᱟᱨᱚᱛ ᱫᱤᱥᱚᱢ ᱨᱮᱭᱟᱜ ᱥᱟᱛ ᱨᱟᱡᱽ ᱨᱮ ᱱᱚᱣᱟ ᱟᱱᱫᱳᱞᱚᱱ ᱠᱟᱱᱟ᱾ ᱟᱫᱚ ᱱᱚᱣᱟ ᱜᱮ ᱟᱵᱚ ᱯᱩᱨᱟᱹ ᱠᱮᱴᱮᱡ ᱥᱟᱺᱦᱤᱡ, ᱠᱟᱨᱚᱱ ᱥᱟᱞᱠᱷᱟᱱ ᱢᱩᱨᱢᱩ ᱜᱮ ᱥᱟᱱᱛᱟᱲᱤ ᱵᱷᱟᱥᱟᱭ ᱡᱤᱛᱠᱟᱹᱨ ᱟᱠᱟᱫ ᱵᱚᱱᱟ᱾ ᱥᱟᱞᱠᱷᱟᱱ ᱢᱩᱨᱢᱩ ᱜᱮ ᱛᱤᱦᱤᱧ ᱥᱤᱫᱩ ᱢᱩᱨᱢᱩ, ᱠᱟᱹᱱᱦᱩ ᱢᱩᱨᱢᱩᱣᱟᱜ ᱰᱟᱠ ᱴᱤᱠᱤᱴ ᱮ ᱵᱮᱱᱟᱣ ᱟᱠᱟᱫᱟ᱾ ᱥᱟᱞᱠᱷᱟᱱ ᱢᱩᱨᱢᱩ ᱜᱮ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱡᱤᱛᱠᱟᱹᱨ ᱟᱠᱟᱫ ᱵᱚᱱᱟ᱾ ᱨᱟᱡᱽ ᱯᱟᱹᱨᱥᱤ ᱞᱟᱹᱜᱤᱫ ᱛᱮ ᱟᱱᱫᱳᱞᱚᱱ ᱠᱟᱱᱟ᱾ ᱟᱨ ᱡᱷᱟᱲᱠᱷᱚᱸᱰ ᱨᱮ ᱱᱚᱣᱟ ᱯᱚᱧᱪᱟᱭᱮᱛ ᱦᱚᱸ ᱦᱩᱭᱩᱜ ᱠᱟᱱ ᱛᱟᱦᱮᱱᱟ, ᱱᱚᱣᱟ ᱡᱤᱛᱠᱟᱹᱨ ᱟᱠᱟᱫ ᱵᱚᱱᱟ᱾ ᱱᱚᱣᱟ ᱠᱚ ᱮᱠᱢᱟᱛᱨᱚ ᱥᱟᱞᱠᱷᱟᱱ ᱢᱩᱨᱢᱩ ᱫᱟᱨᱟᱭ ᱛᱮᱜᱮ ᱥᱚᱢᱵᱷᱚᱵ ᱦᱩᱭᱩᱜ ᱠᱟᱱᱟ᱾ ᱫᱟᱨᱟᱭ ᱠᱟᱱ ᱫᱤᱱ ᱨᱮ ᱟᱵᱚᱣᱟᱜ ᱯᱟᱹᱛᱭᱟᱹᱣ ᱥᱮ ᱟᱯᱮ ᱠᱚ ᱪᱮᱫ ᱞᱟᱹᱭᱟᱭ ᱡᱮ ᱥᱟᱞᱠᱷᱟᱱ ᱢᱩᱨᱢᱩ ᱫᱟᱨᱟᱭ ᱛᱮ ᱱᱚᱣᱟ ᱠᱚ ᱡᱤᱛᱠᱟᱹᱨ ᱫᱟᱲᱮᱭᱟᱜᱼᱟ ᱥᱮ ᱵᱟᱝᱟ? ᱚᱵᱚᱥᱥᱳᱭ᱾ ᱥᱟᱞᱠᱷᱟᱱ ᱢᱩᱨᱢᱩ ᱫᱟᱨᱟᱭ ᱛᱮ ᱟᱵᱚ ᱵᱚ ᱡᱤᱛᱠᱟᱹᱨ ᱫᱟᱲᱮᱭᱟᱜᱼᱟ᱾ ᱠᱟᱨᱚᱱ ᱱᱩᱭ ᱱᱮᱛᱟᱭ ᱴᱷᱤᱠᱟ, ᱱᱤᱛᱤ ᱴᱷᱤᱠᱟ ᱟᱨ ᱨᱚᱱᱚᱱᱤᱛᱤ ᱴᱷᱤᱠ ᱛᱟᱭᱟ᱾ ᱚᱱᱟ ᱞᱟᱹᱜᱤᱫ ᱛᱮᱜᱮ ᱟᱵᱚ ᱡᱩᱢᱤᱫᱚᱜ ᱞᱟᱹᱜᱤᱫ ᱛᱮ, ᱡᱤᱛᱠᱟᱹᱨᱚᱜ ᱞᱟᱹᱜᱤᱫ ᱛᱮ ᱟᱵᱚ ᱥᱟᱯᱛᱟᱦᱤᱠ ᱟᱹᱛᱩ ᱫᱩᱲᱩᱵ ᱡᱟᱦᱟᱸ ᱫᱷᱚᱨᱚᱢ ᱡᱩᱢᱤᱫᱚᱜ ᱞᱟᱹᱜᱤᱫ ᱛᱮ ᱫᱷᱚᱨᱚᱢ ᱢᱟᱫᱽᱫᱷᱚᱢ ᱛᱮ ᱡᱩᱢᱤᱫ ᱵᱟᱠᱷᱮᱲ ᱮ ᱵᱮᱱᱟᱣ ᱟᱠᱟᱫ ᱵᱚᱱᱟ᱾ ᱱᱤᱭᱟᱹ ᱢᱟᱲᱟᱝ ᱡᱚᱛᱚ ᱦᱚᱲ ᱴᱷᱮᱱ ᱟᱯᱮ ᱱᱚᱣᱟᱧ ᱵᱟᱰᱟᱭ ᱥᱟᱱᱟᱧᱟ ᱥᱮᱧ ᱠᱩᱞᱤᱭᱮᱫ ᱯᱮᱭᱟ, ᱱᱤᱭᱟᱹ ᱢᱟᱲᱟᱝ ᱡᱩᱢᱤᱫ ᱟᱨ ᱡᱤᱛᱠᱟᱹᱨᱚᱜ ᱞᱟᱹᱜᱤᱫ ᱡᱟᱦᱟᱸᱭ ᱡᱩᱢᱤᱫ ᱵᱟᱠᱷᱮᱲ ᱠᱚ ᱵᱮᱱᱟᱣ ᱟᱠᱟᱫᱟ? ᱵᱟᱝ᱾ ᱡᱩᱢᱤᱫ ᱟᱨ ᱡᱤᱛᱠᱟᱹᱨᱚᱜ ᱞᱟᱹᱜᱤᱫ ᱵᱟᱠᱷᱮᱲ ᱡᱟᱦᱟᱸᱭ ᱱᱮᱛᱟ, ᱡᱟᱦᱟᱸᱭ ᱥᱚᱝᱜᱚᱴᱷᱚᱱ ᱱᱚᱝᱠᱟᱱᱟᱜ ᱟᱹᱫᱤᱵᱟᱹᱥᱤ ᱠᱚ ᱛᱟᱞᱟ ᱨᱮᱠᱚ ᱵᱮᱱᱟᱣ ᱟᱠᱟᱫᱟ? ᱵᱟᱠᱚ ᱵᱮᱱᱟᱣ ᱟᱠᱟᱫᱟ᱾ ᱵᱟᱠᱚ ᱵᱮᱱᱟᱣ ᱟᱠᱟᱫᱟ᱾ ᱛᱟᱦᱞᱮ ᱪᱮᱫ ᱢᱮᱱᱟᱜᱼᱟ ᱱᱤᱛ ᱦᱟᱹᱵᱤᱡ ᱛᱮ? ᱟᱹᱫᱤᱵᱟᱹᱥᱤ ᱛᱟᱞᱟᱨᱮ ᱪᱮᱫ ᱢᱮᱱᱟᱜᱼᱟ ᱡᱩᱢᱤᱫᱚᱜ ᱨᱮᱭᱟᱜ? ᱮᱴᱟᱜ ᱡᱟᱹᱛᱤ ᱠᱚᱫᱚ ᱟᱠᱚᱣᱟᱜ ᱫᱷᱚᱨᱚᱢ ᱛᱷᱟᱱ ᱨᱮ ᱪᱟᱞᱟᱣ ᱠᱟᱛᱮ ᱡᱩᱢᱤᱫᱚᱜ ᱞᱟᱹᱜᱤᱫ ᱛᱮ ᱵᱟᱠᱷᱮᱲ ᱠᱚ ᱵᱮᱱᱟᱣ ᱠᱮᱜᱼᱟ, ᱡᱩᱢᱤᱫ ᱮᱱᱟ ᱠᱚ᱾ ᱫᱷᱚᱨᱚᱢ ᱧᱩᱛᱩᱢ ᱛᱮ ᱦᱩᱭᱩᱜ, ᱨᱟᱡᱽᱱᱤᱛᱤ ᱛᱮ ᱦᱩᱭᱩᱜ ᱟᱨ ᱥᱟᱢᱟᱡᱤᱠ ᱥᱚᱝᱜᱚᱴᱷᱚᱱ ᱛᱮ ᱦᱩᱭᱩᱜ, ᱫᱷᱚᱨᱚᱢ ᱟᱠᱷᱲᱟ ᱥᱮᱱ ᱠᱟᱛᱮ ᱟᱠᱚ ᱡᱩᱢᱤᱫ ᱟᱨ ᱡᱤᱛᱠᱟᱹᱨ, ᱦᱚᱲ ᱡᱩᱢᱤᱫ ᱟᱨ ᱦᱚᱲ ᱡᱩᱢᱤᱫ ᱨᱮᱭᱟᱜ ᱠᱚ ᱵᱤᱪᱟᱹᱨ ᱠᱮᱜᱼᱟ᱾ ᱢᱮᱱᱠᱷᱟᱱ ᱟᱵᱚ ᱫᱚ ᱫᱷᱚᱨᱚᱢ ᱡᱟᱭᱜᱟ ᱨᱮ ᱪᱟᱞᱟᱜ ᱨᱮᱦᱚᱸ, ᱵᱚᱸᱜᱟ ᱵᱩᱨᱩ ᱨᱮᱦᱚᱸ ᱟᱵᱚ ᱫᱚ ᱵᱟᱵᱚ ᱨᱟᱡᱽᱱᱤᱛᱤᱭᱟ᱾ ᱟᱠᱷᱲᱟ ᱨᱮᱢ ᱪᱟᱞᱟᱜ ᱨᱮᱦᱚᱸ, ᱥᱚᱝᱜᱚᱴᱷᱚᱱ ᱡᱟᱦᱟᱸ ᱛᱤᱱᱟᱹᱜ ᱠᱚ ᱵᱮᱱᱟᱣᱮᱜᱼᱟ, ᱟᱵᱚ ᱫᱚ ᱥᱚᱝᱜᱚᱴᱷᱚᱱ ᱨᱮ ᱵᱟᱵᱚ ᱨᱟᱡᱽᱱᱤᱛᱤᱭᱟ᱾ ᱢᱮᱱᱠᱷᱟᱱ ᱵᱷᱟᱨᱚᱛ ᱫᱤᱥᱚᱢ ᱫᱚ ᱪᱮᱫ ᱨᱟᱡᱽᱱᱤᱛᱤ ᱛᱮ ᱪᱟᱞᱟᱜ ᱠᱟᱱᱟ? ᱱᱚᱣᱟ ᱨᱟᱡᱽᱱᱤᱛᱤ ᱵᱤᱪᱟᱹᱨ ᱫᱚᱨᱠᱟᱨ ᱠᱟᱱᱟ᱾ ᱦᱚᱲ ᱡᱩᱢᱤᱫ ᱟᱨ ᱦᱚᱲ ᱡᱩᱢᱤᱫ, ᱚᱱᱟᱛᱮ ᱟᱵᱚᱨᱮᱱ ᱜᱚᱢᱠᱮ ᱞᱟᱹᱭ ᱟᱠᱟᱫᱼᱟ, ᱟᱨ ᱱᱚᱣᱟ ᱡᱩᱢᱤᱫ ᱵᱟᱠᱷᱮᱲ ᱵᱟᱠᱷᱮᱲ ᱠᱚ ᱥᱮᱬᱟ ᱟᱠᱟᱫ ᱵᱚᱱᱟ, ᱟᱨ ᱚᱱᱟ ᱥᱟᱶᱛᱮ ᱱᱚᱣᱟ ᱵᱟᱠᱷᱮᱲ ᱟᱵᱚ ᱛᱟᱞᱟᱨᱮ ᱢᱮᱱᱟᱜᱼᱟ᱾ ᱢᱩᱪᱟᱹᱫ ᱨᱮ ᱟᱵᱚ ᱱᱚᱣᱟ ᱡᱩᱢᱤᱫ ᱵᱟᱠᱷᱮᱲ ᱠᱟᱛᱮ ᱱᱚᱰᱮ ᱠᱷᱚᱱᱟᱜ ᱵᱚ ᱵᱮᱨᱮᱫᱟ᱾ ᱠᱟᱨᱚᱱ ᱚᱱᱟ ᱡᱩᱢᱤᱫ ᱵᱟᱠᱷᱮᱲ ᱨᱮ ᱱᱩᱱᱟᱹᱜ ᱜᱩᱨᱩᱛᱛᱚᱯᱩᱨᱱᱚ ᱠᱟᱛᱷᱟ ᱢᱮᱱᱟᱜ ᱟᱠᱟᱫ᱾ ᱚᱱᱟ ᱫᱚ ᱦᱩᱭᱩᱜ ᱪᱟᱞᱟᱜ ᱠᱟᱱ ᱜᱮᱭᱟ᱾ ᱟᱵᱚ ᱪᱮᱫ ᱠᱚ ᱠᱷᱚᱡᱚᱜ ᱠᱟᱱᱟ, ᱚᱱᱟ ᱦᱚᱸᱵᱚ ᱞᱟᱹᱭᱮᱜᱼᱟ᱾ ᱟᱨ ᱫᱟᱨᱟᱭ ᱠᱟᱱ ᱫᱤᱱ ᱯᱚᱯᱚᱝᱲᱟ ᱠᱚ ᱞᱟᱹᱜᱤᱫ ᱛᱮ ᱪᱮᱫ ᱵᱚ ᱮᱢᱟ ᱠᱚᱣᱟ, ᱪᱮᱫ ᱞᱮᱠᱟ ᱠᱟᱛᱮ ᱵᱚ ᱡᱩᱢᱤᱫᱚᱜᱼᱟ, ᱱᱚᱰᱮ ᱯᱩᱨᱟᱹ ᱦᱤᱥᱟᱹ ᱥᱩᱭᱟᱹ ᱵᱟᱹᱜᱤ ᱞᱟᱹᱜᱤᱫ, ᱦᱤᱥᱟᱹ ᱥᱩᱭᱟᱹ ᱪᱟᱵᱟᱭ ᱞᱟᱹᱜᱤᱫ ᱨᱮᱭᱟᱜ ᱱᱚᱰᱮ ᱵᱟᱨᱛᱟ ᱟᱵᱚ ᱵᱚ ᱮᱢ ᱠᱮᱫᱟ ᱱᱚᱣᱟ ᱡᱩᱢᱤᱫ ᱛᱟᱞᱟᱛᱮ᱾ ᱢᱩᱪᱟᱹᱫ ᱨᱮ ᱱᱚᱣᱟ ᱠᱟᱛᱷᱟ ᱦᱚᱸ ᱟᱵᱚ ᱵᱚ ᱞᱟᱹᱭ ᱠᱮᱫᱟ ᱡᱩᱢᱤᱫ ᱵᱟᱠᱷᱮᱲ ᱨᱮ᱾ ᱪᱮᱫ ᱵᱚ ᱞᱟᱹᱭᱟ? ᱡᱮ ᱡᱟᱦᱟᱸᱭ ᱡᱤᱵᱽ ᱡᱤᱭᱟᱹᱞᱤ ᱪᱮᱬᱮ ᱪᱩᱯᱲᱤ ᱦᱚᱸ ᱟᱠᱚᱣᱟᱜ ᱥᱩᱠ ᱥᱟᱱᱛᱤ ᱨᱮᱠᱚ ᱛᱟᱦᱮᱱ ᱢᱟ, ᱢᱮᱱᱟᱜ ᱪᱮ ᱵᱟᱝᱟ? ᱛᱟᱦᱞᱮ ᱟᱵᱚᱣᱟᱜ ᱡᱩᱢᱤᱫ ᱵᱟᱠᱷᱮᱲ ᱱᱩᱱᱟᱹᱜ ᱠᱮᱴᱮᱡ, ᱱᱩᱱᱟᱹᱜ ᱫᱚᱦᱲᱟ, ᱱᱩᱱᱟᱹᱜ ᱢᱚᱡᱽᱵᱩᱛ ᱠᱮ ᱥᱟᱛᱷ ᱦᱮᱱᱟᱜᱼᱟ, ᱡᱟᱦᱟᱸ ᱫᱚ ᱮᱴᱟᱜ ᱡᱟᱹᱛᱤ ᱠᱚᱴᱷᱮᱱ ᱟᱵᱚ ᱞᱮᱠᱟ ᱵᱟᱹᱱᱩᱜᱼᱟ᱾ ᱮᱴᱟᱜ ᱥᱚᱝᱜᱚᱴᱷᱚᱱ ᱱᱚᱝᱠᱟ ᱵᱟᱠᱚ ᱵᱮᱱᱟᱣ ᱫᱟᱲᱮ ᱟᱠᱟᱫᱼᱟ᱾ ᱟᱨ ᱚᱱᱟ ᱦᱚᱛᱮᱡ ᱛᱮ ᱟᱵᱚᱨᱮᱱ ᱯᱨᱤᱭᱚ ᱵᱟᱵᱟ ᱥᱟᱞᱠᱷᱟᱱ ᱢᱩᱨᱢᱩ ᱱᱩᱱᱟᱹᱜ ᱫᱚᱲᱦᱟ ᱠᱮ ᱥᱟᱛᱷ ᱱᱚᱣᱟ ᱡᱩᱢᱤᱫ ᱵᱟᱠᱷᱮᱲ ᱵᱮᱱᱟᱣ ᱠᱟᱛᱮ ᱫᱟᱨᱟᱭ ᱠᱟᱱ ᱱᱚᱣᱟ ᱛᱮᱜᱮ ᱟᱵᱚ ᱵᱚ ᱡᱤᱛᱠᱟᱹᱨ ᱫᱟᱲᱮᱭᱟᱜᱼᱟ᱾ ᱱᱚᱣᱟ 100% ᱤᱧᱟᱹᱜ ᱯᱟᱹᱛᱭᱟᱹᱣ ᱟᱨ ᱱᱚᱣᱟ ᱛᱮᱵᱚ ᱛᱟᱲᱟᱢᱟ ᱟᱵᱚ᱾ ᱚᱱᱟ ᱞᱟᱹᱜᱤᱫ ᱛᱮ ᱟᱵᱚ ᱠᱤᱪᱷᱩ ᱠᱮᱴᱮᱡᱚᱜ ᱞᱟᱜᱟᱣ ᱵᱚᱱᱟ, ᱟᱵᱚ ᱫᱷᱮᱭᱟᱱ ᱞᱟᱜᱟᱣ ᱵᱚᱱᱟ᱾ ᱢᱩᱪᱟᱹᱫ ᱨᱮ ᱠᱷᱟᱴᱚ ᱢᱟᱪᱷᱟ ᱛᱤᱧ ᱞᱟᱹᱭᱟ, ᱢᱚᱬᱮ ᱜᱚᱴᱮᱡ ᱡᱤᱱᱤᱥ ᱟᱵᱚ ᱫᱷᱮᱭᱟᱱ ᱛᱮ ᱧᱮᱞ ᱞᱟᱜᱟᱣ ᱵᱚᱱᱟ, ᱱᱚᱰᱮ ᱤᱧ ᱪᱮᱫ ᱤᱧ ᱪᱮᱫ ᱮᱫᱟ, ᱪᱮᱫ ᱤᱧ ᱪᱮᱫ ᱮᱫᱟ, ᱢᱟᱱᱮ ᱡᱟᱦᱟᱸᱧ ᱪᱮᱫ ᱮᱫᱟ, ᱚᱱᱟ ᱫᱚ ᱜᱮᱭᱟᱱ ᱠᱟᱱᱟ᱾ ᱡᱟᱦᱟᱸᱧ ᱪᱮᱫ ᱮᱫᱟ, ᱚᱱᱟ ᱫᱚ ᱜᱮᱭᱟᱱ ᱠᱟᱱᱟ᱾ ᱱᱚᱣᱟ ᱟᱨ ᱢᱤᱫ ᱦᱚᱲ ᱴᱷᱮᱱ ᱥᱮᱱ ᱠᱟᱛᱮ ᱡᱩᱫᱤᱧ ᱞᱟᱹᱭ ᱫᱟᱲᱮᱭᱟᱜᱼᱟ, ᱛᱚᱵᱮ ᱠᱷᱟᱱ ᱜᱮ ᱤᱧ ᱵᱩᱡᱽ ᱢᱮ ᱡᱮ ᱤᱧ ᱤᱱᱟᱹᱜ ᱜᱟᱱ ᱜᱤᱧ ᱪᱮᱫ ᱟᱠᱟᱫᱟ᱾ ᱵᱟᱹᱲᱛᱤ ᱪᱮᱫ ᱠᱚᱨᱛᱮ ᱜᱮᱞᱮ ᱠᱤᱛᱟᱹᱵ ᱯᱟᱲᱦᱟᱣ ᱞᱟᱜᱟᱜᱼᱟ, ᱵᱤᱵᱷᱤᱱᱱᱚ ᱨᱚᱠᱚᱢᱟᱜ ᱵᱳᱭ ᱠᱚ ᱯᱟᱲᱦᱟᱣ ᱞᱟᱜᱟᱜᱼᱟ, ᱛᱚᱵᱮ ᱟᱹᱱᱤᱡ ᱚᱱᱟ ᱟᱨᱚ ᱵᱟᱹᱲᱛᱤ ᱠᱚ ᱥᱚᱝᱵᱤᱫᱷᱟᱱ ᱠᱚ ᱯᱟᱲᱦᱟᱣ ᱞᱟᱜᱟᱜᱼᱟ, ᱵᱟᱹᱲᱛᱤ ᱵᱩᱫᱽᱫᱷᱤ ᱚᱸᱰᱮ ᱧᱟᱢᱚᱜᱼᱟ, ᱵᱟᱹᱲᱛᱤ ᱜᱮᱭᱟᱱ ᱧᱟᱢᱚᱜᱼᱟ᱾ ᱛᱟᱦᱞᱮ ᱱᱚᱢᱵᱚᱨ 1 ᱜᱮᱭᱟᱱ ᱫᱚ ᱡᱟᱦᱟᱸᱧ ᱵᱩᱡᱽ ᱠᱮᱜᱼᱟ, ᱟᱨ ᱢᱤᱫ ᱦᱚᱲ ᱴᱷᱮᱱ ᱡᱩᱫᱤᱧ ᱞᱟᱹᱭ ᱫᱟᱲᱮᱭᱟᱫᱟ, ᱵᱩᱡᱷᱟᱹᱣ ᱦᱚᱪᱚ ᱫᱟᱲᱮᱭᱟᱫᱟ, ᱛᱟᱦᱞᱮ ᱱᱚᱢᱵᱚᱨ 1 ᱜᱮᱭᱟᱱ ᱤᱧᱟᱹᱜ ᱢᱮᱱᱟᱜᱼᱟ᱾ ᱱᱚᱢᱵᱚᱨ 2 ᱪᱮᱫ? ᱫᱩᱞᱟᱹᱲ᱾ ᱡᱩᱫᱤ ᱤᱧᱟᱹᱜ ᱫᱩᱞᱟᱹᱲ ᱢᱮᱱᱟᱜᱼᱟ, ᱛᱟᱦᱞᱮ ᱠᱷᱟᱱ ᱚᱱᱟ ᱤᱫᱤ ᱠᱟᱛᱮ ᱢᱤᱫ ᱡᱟᱭᱜᱟ ᱨᱮᱧ ᱥᱮᱱ ᱫᱟᱲᱮᱭᱟᱜᱼᱟ᱾ ᱫᱩᱞᱟᱹᱲ ᱫᱚ ᱚᱠᱟ? ᱦᱟᱸᱰᱮ ᱱᱟᱰᱮ ᱪᱮᱨᱮᱡ ᱪᱮᱯᱮᱡ ᱫᱩᱞᱟᱹᱲ ᱠᱟᱛᱮ ᱟᱢ ᱨᱮᱱ ᱮᱨᱟ ᱩᱨᱩ ᱜᱤᱫᱟᱹᱨ ᱯᱤᱫᱟᱹᱨ ᱡᱚᱛᱚ ᱦᱚᱲ ᱫᱩᱞᱟᱹᱲ ᱟᱠᱚ ᱢᱮ᱾ ᱥᱚᱢᱟᱡᱽ ᱡᱩᱫᱤ ᱫᱩᱞᱟᱹᱲ ᱡᱩᱫᱤ ᱛᱟᱦᱮᱱ ᱛᱟᱢᱟ, ᱛᱟᱦᱞᱮ ᱠᱷᱟᱱ ᱟᱢ ᱚᱱᱟᱢ ᱵᱟᱧᱪᱟᱣ ᱫᱟᱲᱮᱭᱟᱜᱼᱟ᱾ ᱤᱧ ᱨᱮ ᱡᱮᱢᱚᱱ ᱜᱤᱫᱽᱨᱟᱹ ᱢᱮᱱᱟᱜ ᱠᱟᱫᱮᱭᱟ, ᱜᱤᱫᱽᱨᱟᱹ ᱞᱟᱹᱜᱤᱫ ᱛᱮ ᱡᱮᱢᱚᱱ ᱨᱟᱱᱤᱧ ᱠᱤᱨᱤᱧᱟ, ᱯᱟᱲᱦᱟᱣ ᱦᱚᱪᱚᱭᱮᱭᱟᱹᱧ, ᱩᱱᱤᱭᱟᱜ ᱡᱚᱛᱷᱮᱥᱴᱚ ᱯᱚᱨᱤᱢᱟᱱ ᱡᱚᱛᱚ ᱡᱚᱜᱟᱱᱤᱧ ᱮᱢᱟᱭᱟ, ᱡᱚᱢ ᱧᱩᱧ ᱮᱢᱟᱭᱟ᱾ ᱴᱷᱤᱠ ᱚᱱᱠᱟ ᱜᱮ ᱥᱚᱢᱟᱡᱽ ᱦᱚᱸ ᱡᱩᱫᱤ ᱟᱢᱨᱮᱱ ᱢᱤᱫᱴᱮᱡ ᱜᱤᱫᱽᱨᱟᱹ ᱢᱚᱱᱮᱭᱟ, ᱟᱨ ᱚᱱᱟ ᱜᱤᱫᱽᱨᱟᱹ ᱢᱚᱱᱮ ᱠᱟᱛᱮ ᱩᱱᱤ ᱪᱮᱛᱟᱱ ᱨᱮ ᱥᱚᱢᱚᱭ, ᱩᱱᱤ ᱪᱮᱛᱟᱱ ᱨᱮ ᱫᱩᱞᱟᱹᱲ, ᱩᱱᱤ ᱪᱮᱛᱟᱱ ᱨᱮ ᱢᱟᱱᱮ ᱠᱟᱹᱢᱤ ᱡᱩᱫᱤ ᱮᱢᱟ, ᱛᱟᱦᱞᱮ ᱠᱷᱟᱱ ᱢᱮᱛᱟᱜᱼᱟ ᱠᱚ ᱚᱱᱟ ᱫᱩᱞᱟᱹᱲ᱾ 3 ᱱᱚᱢᱵᱚᱨ ᱪᱮᱫ? ᱥᱟᱦᱚᱥ᱾ ᱟᱢ ᱴᱷᱮᱱ ᱡᱩᱫᱤ ᱥᱟᱦᱚᱥ ᱛᱟᱦᱮᱱᱟ, ᱟᱨ ᱢᱤᱫ ᱦᱚᱲ ᱴᱷᱮᱱ ᱥᱮᱱ ᱠᱟᱛᱮ ᱯᱟᱹᱴᱤ ᱨᱮ ᱫᱩᱲᱩᱵ ᱯᱟᱱᱛᱮ ᱠᱟᱛᱮ ᱟᱢᱮᱢ ᱜᱟᱞᱢᱟᱨᱟᱣ ᱫᱟᱲᱮᱭᱟᱜᱼᱟ ᱡᱮ, "ᱜᱚᱢᱠᱮ, ᱛᱮᱦᱮᱧ ᱫᱚ ᱟᱵᱚᱣᱟᱜ ᱡᱟᱹᱛᱤ, ᱫᱷᱚᱨᱚᱢ, ᱵᱷᱟᱥᱟ ᱜᱩᱡᱩᱜ ᱠᱟᱱᱟ, ᱚᱱᱟ ᱵᱟᱧᱪᱟᱣ ᱟᱵᱚ ᱪᱮᱫ ᱞᱮᱠᱟᱨᱮ? ᱱᱚᱣᱟ ᱟᱢᱟᱜ ᱵᱤᱪᱟᱹᱨ ᱪᱮᱫ, ᱤᱧᱟᱹᱜ ᱵᱤᱪᱟᱹᱨ ᱪᱮᱫ? ᱱᱚᱣᱟ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮ ᱥᱟᱛ ᱨᱟᱡᱽ ᱨᱮᱭ ᱠᱟᱹᱢᱤ ᱠᱟᱱᱟ, ᱫᱮᱞᱟ ᱟᱵᱚ ᱱᱚᱣᱟ ᱨᱮᱵᱚ ᱜᱚᱲᱚᱣᱟᱭᱟ᱾" ᱩᱱᱤ ᱚᱠᱟᱭ ᱢᱮᱱᱟ, ᱚᱱᱟ ᱯᱩᱨᱟᱹ ᱯᱟᱱᱛᱮ ᱠᱟᱛᱮ ᱫᱩᱲᱩᱵ ᱠᱟᱛᱮ ᱡᱩᱫᱤᱢ ᱨᱚᱲ ᱜᱟᱞᱢᱟᱨᱟᱣ ᱵᱤᱪᱟᱹᱨᱮᱢ ᱥᱟᱢᱟᱝ ᱫᱟᱲᱮᱭᱟᱜᱼᱟ, ᱛᱟᱦᱞᱮ ᱢᱮᱱᱟ ᱤᱧᱟᱹᱜ ᱥᱟᱦᱚᱥ ᱢᱮᱱᱟᱜᱼᱟ᱾ ᱟᱨ ᱥᱚᱢᱚᱭ, ᱥᱚᱢᱚᱭ ᱟᱵᱚ ᱟᱹᱰᱤ ᱦᱚᱲ ᱠᱚ ᱢᱮᱱᱟ, "ᱜᱚᱢᱠᱮ, ᱟᱢ ᱡᱟᱦᱟᱸ ᱠᱟᱛᱷᱟᱢ ᱞᱟᱹᱭ ᱠᱮᱜᱼᱟ, ᱟᱹᱰᱤ ᱵᱮᱥ ᱜᱮᱢ ᱞᱟᱹᱭ ᱠᱮᱜᱼᱟ, ᱛᱚᱵᱮ ᱫᱚ ᱥᱚᱢᱚᱭ ᱜᱮ ᱫᱚ ᱵᱟᱹᱱᱩᱜᱼᱟ, ᱵᱮᱸᱜᱟᱲ ᱠᱚ ᱢᱮᱱᱟᱜ, ᱢᱮᱨᱚᱢ ᱠᱚ ᱦᱮᱱᱟᱜ ᱠᱚᱛᱮ᱾" ᱥᱚᱢᱚᱭ ᱫᱚ ᱩᱱ ᱜᱷᱟᱹᱲᱤᱡ ᱩᱰᱩᱝᱚᱜᱼᱟ, ᱡᱩᱫᱤ ᱟᱢ ᱪᱮᱛᱟᱱ ᱨᱮ ᱚᱱᱟ ᱫᱩᱞᱟᱹᱲ, ᱥᱟᱦᱚᱥ, ᱜᱮᱭᱟᱱ ᱡᱩᱫᱤ ᱛᱟᱦᱮᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱟᱱᱣᱟ ᱢᱮᱱᱟᱜ ᱠᱚᱣᱟ, ᱡᱚᱛᱚ ᱦᱚᱲ ᱴᱷᱮᱱ ᱜᱮ ᱥᱚᱢᱚᱭ ᱫᱚ 24 ᱜᱷᱚᱱᱴᱟ, ᱦᱮᱸ ᱪᱮ ᱵᱟᱝᱟ? ᱥᱮ ᱡᱟᱦᱟᱸᱭ ᱴᱷᱮᱱ ᱵᱟᱹᱲᱛᱤ ᱥᱚᱢᱚᱭ ᱢᱮᱱᱟᱜ ᱟᱠᱟᱫ? ᱢᱮᱱᱟᱜᱼᱟ? 24 ᱜᱷᱚᱱᱴᱟ᱾ ᱟᱨ ᱤᱧ ᱱᱚᱣᱟ 24 ᱜᱷᱚᱱᱴᱟ ᱥᱚᱢᱚᱭ ᱨᱮ ᱠᱟᱹᱢᱤ ᱨᱮ ᱞᱟᱜᱟᱣ ᱠᱟᱛᱮ, ᱛᱤᱦᱤᱧ ᱡᱟᱦᱟᱸᱭ ᱵᱷᱟᱨᱚᱛ ᱨᱮᱱ ᱯᱨᱚᱫᱷᱟᱱ ᱢᱚᱱᱛᱨᱤ ᱵᱮᱱᱟᱣ ᱠᱟᱱᱟ, ᱩᱱᱤ ᱦᱚᱸ 24 ᱜᱷᱚᱱᱴᱟ ᱜᱮ ᱥᱚᱢᱚᱭ ᱨᱮ ᱠᱟᱹᱢᱤ ᱨᱮ ᱞᱟᱜᱟᱣ ᱠᱟᱛᱮ ᱜᱮ᱾ ᱛᱮᱦᱮᱧ ᱡᱟᱦᱟᱸᱭ ᱨᱟᱥᱴᱨᱚᱯᱚᱛᱤ ᱵᱮᱱᱟᱣ ᱠᱟᱱᱟ, ᱩᱱᱤ ᱦᱚᱸ 24 ᱜᱷᱚᱱᱴᱟ ᱥᱚᱢᱚᱭ ᱵᱷᱤᱛᱟᱹᱨ ᱨᱮᱜᱮ ᱚᱱᱟ ᱨᱟᱥᱴᱨᱚᱯᱚᱛᱤ ᱡᱟᱭᱜᱟᱭ ᱫᱩᱲᱩᱵ ᱠᱟᱱᱟ, ᱵᱤᱪᱟᱹᱨ ᱠᱟᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱚᱦᱟᱯᱩᱨᱩᱥ ᱠᱚ ᱵᱮᱱᱟᱣ ᱠᱟᱱᱟ, ᱛᱟᱛᱮ ᱥᱩᱵᱷᱟᱥ ᱪᱚᱱᱫᱨᱚ ᱵᱚᱥᱩ, ᱨᱟᱡᱟ ᱨᱟᱢ ᱢᱳᱦᱚᱱ ᱨᱟᱭ, ᱥᱤᱫᱩ ᱢᱩᱨᱢᱩ ᱥᱟᱶ ᱮᱴᱟᱜ ᱮᱴᱟᱜ ᱠᱚ, ᱡᱚᱛᱚ ᱦᱚᱲ ᱩᱱᱠᱩ ᱚᱱᱟ 24 ᱜᱷᱚᱱᱴᱟ ᱟᱠᱚᱣᱟᱜ ᱥᱚᱢᱚᱭ ᱠᱟᱹᱢᱤ ᱨᱮ ᱞᱟᱜᱟᱣ ᱠᱟᱛᱮ ᱜᱮ ᱱᱚᱣᱟ ᱡᱟᱭᱜᱟ ᱠᱚ ᱫᱚᱠᱷᱚᱞ ᱟᱠᱟᱫᱼᱟ᱾ ᱴᱷᱤᱠ ᱚᱱᱠᱟ ᱜᱮ ᱟᱵᱚ ᱡᱩᱫᱤ ᱚᱱᱟ ᱥᱚᱢᱚᱭ ᱨᱮᱭᱟᱜ ᱢᱩᱞᱞᱚ ᱟᱵᱚ ᱵᱟᱵᱚ ᱵᱩᱡᱷᱟᱹᱣᱟ, ᱥᱚᱢᱚᱭ ᱨᱮᱭᱟᱜ ᱜᱩᱨᱩᱛᱛᱚ ᱵᱟᱵᱚ ᱮᱢᱟ, ᱟᱢ ᱥᱚᱢᱚᱭ ᱜᱮ ᱜᱚᱡ ᱢᱮᱭᱟ ᱟᱨ ᱥᱚᱢᱚᱭ ᱜᱮ ᱟᱢᱟᱜ ᱚᱫᱷᱤᱠᱟᱨ ᱠᱷᱚᱱᱟᱜ ᱵᱚᱧᱪᱤᱛᱚ ᱢᱮᱭᱟ᱾ ᱡᱩᱫᱤ ᱥᱚᱢᱚᱭ ᱨᱮᱭᱟᱜ ᱜᱩᱨᱩᱛᱛᱚᱢ ᱵᱩᱡᱷᱟᱹᱣᱟ, ᱥᱚᱢᱚᱭ ᱨᱮᱭᱟᱜ ᱫᱟᱭᱤᱛᱛᱚᱢ ᱵᱩᱡᱷᱟᱹᱣᱟ, ᱚᱱᱟ ᱦᱟᱹᱴᱤᱧ ᱢᱮ 24 ᱜᱷᱚᱱᱴᱟ᱾ ᱟᱢᱟᱜ ᱥᱚᱝᱥᱟᱨ ᱞᱟᱹᱜᱤᱫ, ᱟᱢᱟᱜ ᱨᱳᱡᱽᱜᱟᱨ ᱞᱟᱹᱜᱤᱫ, ᱟᱢᱟᱜ ᱜᱤᱫᱽᱨᱟᱹ ᱠᱚ ᱚᱞᱚᱜ ᱯᱟᱲᱦᱟᱜ ᱞᱟᱹᱜᱤᱫ, ᱚᱱᱟ ᱥᱟᱶᱛᱮ ᱥᱚᱢᱟᱡᱽ ᱞᱟᱹᱜᱤᱫ᱾ ᱱᱚᱣᱟ ᱥᱚᱢᱚᱭ ᱡᱩᱫᱤ ᱴᱷᱤᱠ ᱮᱢ ᱥᱟᱧᱪᱟᱣ ᱫᱟᱲᱮᱭᱟᱜᱼᱟ, ᱛᱟᱦᱞᱮ ᱠᱷᱟᱱ ᱟᱢᱟᱜ ᱡᱚᱛᱚ